ᱩᱱᱠᱩ ᱠᱚ ᱢᱮᱱ ᱠᱟᱫᱟ ᱠᱤ? ᱱᱚᱣᱟ ᱠᱚ ᱰᱤᱢᱟᱱᱰ ᱠᱚ ᱫᱚᱦᱚ ᱠᱟᱫᱟ ᱠᱤ ᱡᱮ 30 ᱡᱩᱱ ᱫᱚ ᱦᱩᱞ ᱢᱟᱦᱟ ᱵᱟᱝ ᱠᱟᱱᱟ? ᱮᱠᱫᱚᱢ ᱵᱟᱠᱚ ᱞᱟᱹᱭ ᱠᱟᱫᱟ ᱫᱟᱫᱟ᱾ ᱤᱧ ᱚᱱᱟ ᱯᱨᱳᱜᱨᱟᱢ ᱨᱤᱧ ᱛᱟᱦᱮᱸ ᱠᱟᱱ ᱛᱟᱦᱮᱸᱫ, ᱠᱳᱞᱠᱟᱛᱟ ᱤᱭᱩᱱᱤᱵᱷᱟᱨᱥᱤᱴᱤ ᱨᱮᱱᱟᱜ ᱡᱟᱦᱟᱸ ᱯᱨᱳᱜᱨᱟᱢ, ᱚᱸᱰᱮ ᱧᱩ ᱦᱟᱞᱟᱝ ᱯᱨᱚᱯᱷᱮᱥᱚᱨ ᱠᱚᱠᱚ ᱦᱮᱡ ᱞᱮᱱ ᱛᱟᱦᱮᱸᱫ, ᱥᱠᱚᱴᱤᱥ ᱪᱟᱨᱪ ᱠᱚᱞᱮᱡᱽ ᱨᱤᱱᱤᱡ ᱦᱤᱥᱴᱨᱤ ᱨᱤᱱᱤᱡ ᱯᱨᱚᱯᱷᱮᱥᱚᱨ ᱮ ᱦᱮᱡ ᱞᱮᱱ ᱛᱟᱦᱮᱸᱫ᱾ ᱢᱟᱱᱮ ᱮᱛᱚ ᱪᱮᱦᱨᱟ ᱠᱟᱛᱮ ᱦᱩᱞ ᱤᱫᱤ ᱠᱟᱛᱮ ᱛᱷᱩᱛᱤ ᱠᱮᱫᱟᱭ, ᱡᱟᱹᱱᱤᱡ ᱠᱷᱟᱱ ᱟᱵᱚ ᱥᱟᱱᱛᱟᱲ ᱨᱮᱱ 90 ᱠᱷᱚᱱ 95% ᱚᱱᱟ ᱩᱱᱟᱹᱜ ᱜᱟᱹᱦᱤᱨ ᱵᱟᱵᱚᱱ ᱵᱟᱰᱟᱭᱟ ᱦᱩᱞ ᱨᱮᱱᱟᱜ ᱠᱟᱛᱷᱟ᱾ ᱮᱵᱚᱝ ᱩᱱᱤ ᱮᱯᱨᱤᱥᱤᱭᱮᱴ, ᱢᱟᱱᱮ ᱞᱟᱹᱭ ᱩᱛᱟᱹᱨ ᱠᱮᱫᱟᱭ ᱡᱮ ᱱᱚᱣᱟ ᱜᱮ ᱠᱟᱱᱟ ᱵᱷᱟᱨᱚᱛ ᱫᱤᱥᱚᱢ ᱨᱮᱱᱟᱜ ᱯᱳᱭᱞᱳ ᱥᱚᱥᱚᱥᱛᱨᱚ ᱜᱚᱱᱚᱥᱚᱝᱜᱨᱟᱢ᱾ ᱛᱟᱦᱞᱮ ᱵᱩᱡᱷᱟᱹᱣ ᱢᱮ, ᱢᱤᱫᱴᱟᱝ ᱯᱨᱚᱯᱷᱮᱥᱚᱨ ᱨᱚᱲ ᱮᱫᱟᱭ, ᱯᱟᱹᱴᱷᱩᱣᱟᱹ ᱜᱟᱶᱛᱟ ᱱᱚᱣᱟᱭ ᱰᱤᱢᱟᱱᱰ ᱠᱟᱫᱟ᱾ ᱛᱮᱦᱮᱧᱟᱜ ᱢᱚᱛᱚ ᱫᱚ ᱵᱟᱝ ᱠᱟᱱᱟ ᱡᱮ ᱛᱮᱦᱮᱧ ᱯᱟᱹᱴᱷᱩᱣᱟᱹ ᱜᱟᱶᱛᱟᱭ ᱰᱤᱢᱟᱱᱰ ᱮᱫᱟ, ᱱᱚᱝᱠᱟᱱ ᱠᱟᱛᱷᱟ ᱫᱚ ᱵᱟᱝ ᱠᱟᱱᱟ᱾ ᱮᱠᱫᱚᱢ ᱛᱮᱦᱮᱧ 15-16 ᱵᱚᱪᱷᱚᱨ ᱜᱟᱱ ᱢᱤᱫ ᱞᱟᱜᱟᱲ ᱛᱮ ᱱᱚᱣᱟ ᱰᱤᱢᱟᱱᱰ ᱥᱟᱢᱟᱝ ᱠᱟᱛᱮ ᱛᱮᱦᱮᱧ ᱮ ᱨᱚᱲ ᱤᱫᱤᱭᱮᱫᱟ᱾ ᱠᱳᱞᱠᱟᱛᱟ ᱨᱮ ᱥᱮᱴᱮᱨ ᱟᱠᱟᱱᱟ, ᱚᱱᱟ ᱨᱮᱱᱟᱜ ᱤᱯᱷᱮᱠᱴ ᱱᱤᱥᱪᱚᱭ ᱱᱟᱥᱮ ᱱᱟᱥᱮ ᱫᱚ ᱯᱟᱲᱟᱜ ᱠᱟᱱ ᱜᱮᱭᱟ᱾ ᱮᱵᱚᱝ ᱤᱧ ᱫᱚ ᱮᱠᱫᱚᱢᱤᱧ ᱢᱚᱱᱮᱭᱟ, ᱡᱟᱦᱟᱸ ᱛᱤᱱᱟᱹᱜ ᱱᱚᱣᱟ ᱪᱚᱨᱪᱟ ᱪᱟᱞᱟᱜᱼᱟ, ᱡᱟᱦᱟᱸ ᱛᱤᱱᱟᱹᱜ ᱟᱞᱳᱪᱚᱱᱟ ᱪᱟᱞᱟᱜᱼᱟ, ᱯᱨᱚᱛᱛᱮᱠᱴᱤ ᱥᱟᱱᱛᱟᱲ ᱴᱷᱮᱱ ᱡᱷᱚᱛᱚ ᱠᱷᱚᱱ ᱟᱨᱚ ᱢᱟᱨᱟᱝ ᱠᱟᱛᱷᱟ ᱫᱚ ᱱᱚᱣᱟ ᱠᱟᱱᱟ, ᱵᱩᱫᱽᱫᱷᱤ ᱠᱟᱛᱮ, ᱫᱤᱠᱩ ᱛᱮᱦᱮᱧ ᱵᱟᱝ ᱥᱚᱢᱟᱞᱳᱪᱚᱱᱟ ᱠᱟᱛᱮ, ᱟᱢ ᱫᱚ ᱟᱢᱟᱜ ᱮᱴᱟᱜ ᱟᱠᱷᱲᱟ ᱠᱷᱚᱱ ᱫᱚ ᱥᱚᱢᱟᱞᱳᱪᱚᱱᱟᱭᱮᱢ, ᱨᱚᱲ ᱢᱮ ᱡᱟᱦᱟᱸ ᱠᱮᱫᱮ ᱜᱮᱢ, ᱢᱮᱱᱠᱷᱟᱱ ᱟᱡ ᱡᱟᱦᱟᱸᱭ ᱵᱟᱰᱟᱭᱟ, ᱟᱢ ᱵᱩᱫᱽᱫᱷᱤ ᱠᱟᱛᱮ ᱚᱸᱰᱮ ᱠᱷᱚᱱ ᱚᱱᱟ ᱩᱱᱤ ᱴᱷᱮᱱ ᱠᱷᱚᱱ ᱜᱮ ᱟᱢ ᱦᱟᱛᱟᱣ ᱞᱟᱜᱟᱣ ᱟᱢᱟ᱾ ᱟᱢ ᱛᱮᱦᱮᱧ ᱡᱩᱫᱤ ᱵᱟᱢ ᱦᱟᱛᱟᱣ ᱫᱟᱲᱮᱭᱟᱜᱼᱟ, ᱟᱢ ᱫᱚ ᱯᱚᱝᱜᱩ ᱨᱮᱜᱮᱢ ᱛᱟᱦᱮᱱᱟ᱾ ᱟᱢ ᱡᱟᱦᱟᱱ ᱯᱩᱛᱷᱤ ᱡᱩᱫᱤᱢ ᱯᱟᱲᱦᱟᱣ ᱠᱷᱟᱱ, ᱟᱢᱨᱮᱱ ᱚᱱᱚᱞᱤᱭᱟᱹ ᱩᱠᱩᱨ? ᱮᱠᱫᱚᱢ ᱯᱟᱹᱛᱤ ᱠᱟᱛᱷᱟ ᱫᱚ ᱱᱚᱣᱟ ᱠᱟᱱᱟ, ᱚᱱᱚᱞᱤᱭᱟᱹ ᱛᱟᱢ ᱩᱠᱩᱨ? ᱟᱢ ᱫᱤᱠᱩᱣᱟᱜ ᱵᱳᱭ ᱯᱟᱲᱦᱟᱣ ᱠᱟᱛᱮ ᱜᱮ ᱥᱮᱬᱟ ᱞᱟᱜᱟᱣ ᱟᱢᱟ ᱥᱤᱫᱩ ᱠᱟᱹᱱᱦᱩ ᱫᱚᱠᱤᱱ ᱚᱠᱚᱭ ᱠᱟᱱᱟ᱾ ᱚᱠᱚᱭ ᱠᱟᱱᱟ, ᱮᱠᱫᱚᱢ᱾ ᱟᱥᱪᱚᱨᱡᱚ ᱠᱟᱛᱷᱟ ᱫᱚ ᱱᱚᱣᱟ ᱠᱟᱱᱟ, ᱫᱤᱠᱩᱣᱟᱜ ᱵᱳᱭ ᱯᱟᱲᱦᱟᱣ ᱠᱟᱛᱮ ᱟᱢ ᱵᱟᱰᱟᱭ ᱞᱟᱜᱟᱣ ᱟᱢᱟ ᱥᱤᱫᱩ ᱠᱟᱹᱱᱦᱩ ᱛᱟᱹᱠᱤᱱ ᱪᱮᱫ ᱠᱤᱱ ᱦᱩᱞ ᱠᱟᱫᱟ᱾ ᱩᱱᱠᱩᱣᱟᱜ ᱢᱚᱪᱟ ᱠᱷᱚᱱ ᱜᱮ ᱟᱢ ᱜᱟᱹᱦᱤᱨ ᱠᱟᱛᱷᱟ ᱵᱟᱰᱟᱭ ᱞᱟᱜᱟᱣ ᱟᱢᱟ᱾ ᱦᱮᱸ, ᱮᱠᱢᱟᱛᱨᱚ ᱵᱷᱮᱜᱟᱨ ᱠᱟᱛᱮ ᱠᱟᱹᱴᱤᱡ ᱮ ᱚᱞ ᱞᱮᱫ ᱛᱟᱦᱮᱸᱫ ᱫᱷᱤᱨᱮᱱᱫᱨᱚᱱᱟᱛᱷ ᱵᱟᱥᱠᱮ, ᱡᱟᱦᱟᱸᱭ ᱠᱷᱟᱹᱛᱤᱨ ᱛᱮ ᱚᱱᱟᱛᱮ ᱟᱹᱰᱤ ᱪᱟᱴ ᱮᱠᱫᱚᱢ ᱥᱟᱱᱛᱟᱲ ᱴᱷᱮᱱ ᱥᱮᱴᱮᱨ ᱟᱠᱟᱱᱟ᱾ ᱢᱮᱱᱠᱷᱟᱱ ᱱᱤᱛ ᱦᱚᱸ ᱫᱷᱤᱨᱮᱱᱫᱨᱚᱱᱟᱛᱷ ᱵᱟᱥᱠᱮᱭᱟᱜ ᱵᱳᱭ ᱛᱤᱱ ᱦᱚᱲ ᱠᱚ ᱯᱟᱲᱦᱟᱣ ᱟᱠᱟᱫᱟ? ᱱᱚᱣᱟ ᱛᱚ ᱢᱤᱫᱴᱟᱝ ᱠᱟᱛᱷᱟ ᱠᱟᱱᱟ᱾ ᱠᱟᱛᱷᱟ ᱠᱟᱱᱟ, ᱦᱮᱸ᱾ ᱵᱟᱝ ᱨᱮᱦᱚᱸ ᱤᱧ ᱜᱤᱧ ᱯᱟᱲᱦᱟᱣ ᱟᱠᱟᱫᱟ ᱡᱟᱹᱱᱤᱡ ᱫᱤᱠᱩᱣᱟᱜ ᱯᱚᱛᱚᱵ ᱥᱟᱛ ᱛᱷᱮᱠᱮ ᱟᱴ ᱡᱚᱱ ᱚᱱᱚᱞᱤᱭᱟᱹ᱾ ᱚᱱᱚᱞᱤᱭᱟᱹ᱾ ᱦᱮᱸ, ᱮᱵᱚᱝ ᱤᱧ ᱨᱮᱱ ᱡᱟᱦᱟᱸᱭ ᱯᱨᱚᱯᱷᱮᱥᱚᱨ ᱠᱚ ᱥᱟᱞᱟᱜ ᱤᱧᱤᱧ ᱧᱟᱯᱟᱢ ᱟᱠᱟᱱᱟ, ᱩᱱᱠᱩ ᱠᱚᱴᱷᱮᱱ ᱠᱷᱚᱱ ᱡᱟᱦᱟᱸ ᱛᱤᱱᱟᱹᱜ ᱨᱚᱲ ᱤᱧ ᱟᱸᱡᱚᱢ ᱟᱠᱟᱫᱟ, ᱜᱟᱞᱢᱟᱨᱟᱣ ᱤᱧ ᱟᱸᱡᱚᱢ ᱟᱠᱟᱫᱟ, ᱚᱥᱚᱢᱵᱷᱚᱵ ᱞᱮᱵᱮᱞ ᱨᱮᱱᱟᱜ ᱨᱚᱲ ᱠᱟᱱᱟ᱾ ᱚᱱᱟ ᱡᱟᱭᱜᱟ ᱨᱮ ᱡᱩᱫᱤ ᱥᱟᱱᱛᱟᱲ ᱯᱟᱹᱴᱷᱩᱣᱟᱹ ᱠᱚ ᱛᱮᱦᱮᱧ ᱵᱟᱵᱚᱱ ᱤᱫᱤ ᱠᱚᱣᱟ ᱥᱮ, ᱛᱟᱦᱞᱮ ᱪᱮᱢᱮᱫ ᱡᱚᱝ ᱨᱮᱱᱟᱜ ᱡᱟᱭᱜᱟ ᱠᱷᱚᱱ ᱥᱟᱱᱛᱟᱲ ᱯᱟᱹᱴᱷᱩᱣᱟᱹ ᱠᱚ ᱢᱤᱫ ᱫᱤᱱ ᱠᱚ ᱥᱟᱦᱟᱜᱼᱟ᱾ ᱮᱠᱫᱚᱢ᱾ ᱟᱢ ᱫᱚᱢ ᱥᱚᱢᱟᱞᱳᱪᱚᱱᱟᱭᱟ ᱥᱮ ᱚᱸᱰᱮᱢ ᱤᱫᱤ ᱠᱚᱣᱟ, ᱚᱱᱟ ᱫᱚ ᱟᱢᱟᱜ ᱥᱤᱫᱽᱫᱷᱟᱱᱛᱚ ᱠᱟᱱᱟ᱾ ᱟᱫᱚ ᱮᱵᱚᱝ ᱚᱱᱟ ᱟᱞᱳᱪᱚᱱᱟ ᱡᱟᱭᱜᱟᱴᱟᱜ ᱫᱚ ᱱᱚᱝᱠᱟ ᱠᱟᱛᱮ ᱥᱚᱢᱟᱞᱳᱪᱚᱱᱟ ᱫᱚ ᱮᱠᱫᱚᱢ ᱜᱮ ᱴᱷᱤᱠ ᱵᱟᱝ ᱦᱩᱭᱩᱜ ᱠᱟᱱᱟ᱾ ᱟᱞᱳᱪᱚᱱᱟ ᱫᱚᱠᱚ ᱠᱚᱨᱟᱣ ᱫᱟᱲᱮᱭᱟᱜᱼᱟ᱾ ᱦᱮᱸ, ᱟᱞᱳᱪᱚᱱᱟ ᱟᱭᱟᱜ ᱠᱟᱹᱢᱤ ᱯᱟᱹᱪᱩᱜ ᱛᱟᱭᱟ, ᱪᱮᱫ ᱮᱢ ᱪᱤᱠᱟᱹᱭᱟ? ᱟᱫᱚ ᱱᱚᱝᱠᱟ ᱦᱚᱸᱛᱚ ᱦᱩᱭ ᱫᱟᱲᱮᱭᱟᱜᱼᱟ ᱥᱮ? ᱦᱮᱸ, ᱦᱮᱸ, ᱦᱮᱸ᱾ ᱡᱮᱢᱚᱱ ᱢᱤᱫᱴᱟᱝ ᱠᱟᱛᱷᱟᱧ ᱞᱟᱹᱭ ᱮᱫᱟ, ᱤᱧᱟᱹᱜ ᱟᱹᱰᱤ ᱫᱤᱱ ᱠᱷᱚᱱ ᱢᱚᱱᱮ ᱦᱩᱭ ᱠᱟᱱᱟ, ᱟᱞᱮ ᱥᱠᱩᱞ ᱫᱚ ᱛᱮᱦᱮᱧ 2010 ᱥᱟᱞ ᱥᱮᱫ ᱠᱷᱚᱱ ᱪᱷᱩᱴᱤ ᱞᱮ ᱮᱢᱟ, ᱦᱩᱞ ᱢᱟᱦᱟ ᱦᱤᱞᱳᱜ, 30 ᱡᱩᱱ᱾ ᱢᱤᱫ ᱫᱷᱟᱣ ᱵᱟᱨ ᱫᱷᱟᱣ ᱫᱚ ᱤᱧ ᱠᱚ ᱢᱮᱱ ᱠᱟᱣᱫᱤᱧᱟ ᱡᱮ, "আরে, আমরা এখানে যদি হুল দিবস উদযাপন করি কেমন হয়? আপনি একটু উদ্যোগ নিন।" ᱤᱧ ᱠᱚ ᱞᱟᱹᱭ ᱠᱟᱣᱫᱤᱧᱟ᱾ ᱮᱠᱷᱚᱱ ᱢᱚᱱᱮ ᱠᱟᱜ ᱯᱮ ᱱᱚᱝᱠᱟ ᱡᱮ ᱟᱞᱮ ᱥᱠᱩᱞ ᱨᱮ ᱦᱩᱞ ᱢᱟᱦᱟᱧ ᱩᱫᱽᱡᱟᱯᱚᱱᱟ, ᱵᱟᱞᱮ ᱠᱚᱨᱟᱣ ᱠᱟᱫᱟ, ᱤᱧ ᱠᱤᱱᱛᱩᱧ ᱩᱭᱦᱟᱹᱨ ᱠᱟᱫᱟ ᱟᱨᱠᱤ, ᱩᱫᱽᱡᱟᱯᱚᱱᱟᱹᱧ, ᱟᱞᱮᱨᱮᱱ ᱜᱤᱫᱽᱨᱟᱹ ᱢᱤᱫᱴᱟᱝ ᱠᱞᱟᱥᱨᱩᱢ ᱨᱮᱞᱮ ᱤᱫᱤ ᱠᱮᱫ ᱠᱚᱣᱟ, ᱦᱮᱸ, ᱛᱟᱨᱯᱚᱨᱮ ᱥᱤᱫᱩ ᱠᱟᱹᱱᱩᱣᱟᱜ ᱯᱷᱳᱴᱳ ᱦᱚᱭᱛᱳ ᱞᱮ ᱫᱚᱦᱚ ᱠᱮᱫᱟ, ᱢᱟᱞᱟ ᱴᱟᱞᱟ ᱞᱮ ᱮᱢᱟᱫ ᱠᱚᱣᱟ, ᱦᱚᱭᱛᱳ ᱱᱚᱣᱟ ᱪᱷᱚᱵᱤ ᱜᱮ ᱥᱳᱥᱟᱞ ᱢᱤᱰᱤᱭᱟ ᱨᱤᱧ ᱟᱲᱟᱜ ᱠᱮᱫᱟ᱾ ᱟᱲᱟᱜ ᱠᱟᱛᱮ ᱚᱸᱰᱮ ᱟᱜᱼᱥᱟᱨ ᱪᱮᱫᱟᱜ ᱯᱟᱹᱪᱩᱜᱼᱟ, ᱡᱟᱦᱟᱸᱭ ᱡᱩᱫᱤ ᱠᱩᱠᱞᱤ ᱫᱚᱦᱚ ᱠᱮᱫᱟᱭ, ᱠᱟᱹᱯᱤ ᱯᱟᱹᱪᱩᱜᱼᱟ ᱪᱮᱫᱟᱜ? ᱪᱮᱫᱟᱜ? ᱥᱟᱨᱡᱚᱢ ᱰᱟᱹᱨ ᱪᱮᱫᱟᱜ ᱯᱟᱹᱪᱩᱜᱼᱟ? ᱮᱸᱜᱟ ᱛᱮᱠᱚ ᱪᱟᱲ ᱪᱟᱲ ᱛᱮᱠᱚ ᱵᱩᱡᱷᱟᱹᱣ ᱦᱚᱪᱚᱧ ᱠᱟᱱᱟ ᱥᱳᱥᱟᱞ ᱢᱤᱰᱤᱭᱟ ᱨᱮ᱾ ᱥᱳᱥᱟᱞ ᱢᱤᱰᱤᱭᱟ ᱨᱮ᱾ ᱟᱫᱚ ᱦᱮᱸ ᱭᱟ, ᱤᱧ ᱫᱩᱧ ᱢᱚᱱᱮ ᱠᱟᱫᱟ ᱱᱩᱠᱩ ᱫᱤᱠᱩ ᱜᱤᱫᱽᱨᱟᱹ ᱚᱸᱰᱮᱧ ᱥᱮᱬᱟ ᱟᱠᱚᱣᱟ᱾ ᱫᱚᱠᱠᱷᱤᱱ 24 ᱯᱚᱨᱜᱚᱱᱟ ᱦᱟᱱᱟ ᱢᱤᱫ ᱠᱚᱪᱟ ᱨᱮ ᱛᱤᱧ ᱥᱠᱩᱞ, ᱦᱮᱸ, ᱡᱟᱦᱟᱸ ᱨᱮᱫᱚ ᱥᱟᱱᱛᱟᱲ ᱟᱛᱳ ᱯᱟᱹᱪᱩᱜᱼᱟ, ᱤᱧᱟᱹᱜ ᱟᱜᱼᱥᱟᱨ ᱚᱠᱟᱨᱤᱧ ᱧᱟᱢᱟ ᱦᱚᱴᱟᱛ, ᱚᱠᱟ ᱠᱷᱚᱱ ᱜᱮ ᱵᱟᱝ ᱚᱱᱟᱧ ᱪᱟᱞᱟᱜᱼᱟ᱾ ᱟᱨ ᱚᱸᱰᱮ ᱫᱚ ᱪᱮᱫᱟᱜ ᱜᱮ ᱵᱟᱝ ᱚᱱᱟᱧ ᱤᱫᱤᱭᱟ? ᱤᱧ ᱡᱩᱫᱤ ᱟᱞᱳᱪᱚᱱᱟ ᱥᱟᱯᱲᱟᱣ ᱠᱟᱛᱮ ᱟᱞᱮᱨᱮᱱ ᱤᱛᱤᱦᱟᱥ ᱢᱟᱥᱴᱟᱨᱤᱧ ᱢᱮᱛᱟᱭᱟ, ᱮᱵᱚᱝ ᱚᱥᱚᱢᱵᱷᱚᱵ ᱵᱷᱟᱜᱮ ᱢᱤᱫᱴᱮᱱ ᱢᱟᱥᱴᱟᱨ ᱢᱮᱱᱟᱭ ᱛᱟᱞᱮᱭᱟ, ᱟᱞᱮ ᱡᱩᱫᱤ ᱱᱚᱣᱟ ᱞᱮ ᱪᱚᱨᱪᱟᱭᱟ, ᱱᱚᱣᱟ ᱛᱮᱠᱤ ᱠᱟᱹᱭ ᱦᱩᱭᱩᱜᱼᱟ? ᱦᱚᱸᱜᱼᱚ ᱱᱚᱝᱠᱟᱱ ᱟᱡᱽᱜᱩᱵᱤ, ᱚᱡᱳᱠᱛᱤᱠ ᱥᱚᱢᱟᱞᱳᱪᱚᱱᱟ ᱠᱷᱚᱱ ᱡᱩᱫᱤ ᱥᱟᱦᱟ ᱨᱮᱵᱚᱱ ᱛᱟᱦᱮᱱᱟ, ᱯᱟᱞᱮᱱ ᱡᱷᱚᱛᱚ ᱠᱷᱚᱱ ᱢᱚᱡᱽ ᱦᱩᱭᱩᱜᱼᱟ᱾ ᱤᱧᱟᱹᱜ ᱫᱚ ᱵᱚᱠᱚᱧ ᱱᱚᱣᱟ ᱜᱮᱛᱤᱧ ᱢᱚᱛ ᱟᱨᱠᱤ᱾ ᱮᱵᱚᱝ ᱫᱟᱫᱟ, ᱮᱠᱫᱚᱢ, ᱚᱱᱟ ᱫᱚ ᱮᱠᱫᱚᱢ ᱡᱚᱛᱷᱟᱛ ᱜᱮᱢ ᱢᱮᱱ ᱠᱮᱫᱟ᱾ ᱟᱨ ᱢᱤᱫᱴᱮᱱ ᱠᱟᱛᱷᱟ, ᱢᱟᱱᱮ, ᱟᱵᱚ ᱡᱟᱦᱟᱸ ᱦᱩᱞ ᱢᱟᱦᱟ ᱫᱤᱥᱟᱹ ᱠᱟᱛᱮ ᱡᱟᱦᱟᱸ ᱟᱵᱚ ᱢᱤᱫᱴᱮᱱ ᱯᱳᱥᱴᱟᱨᱤᱝ ᱵᱚᱱ ᱠᱚᱨᱟᱣ ᱟᱹᱜᱩᱭᱮᱫᱟ, ᱡᱮ ᱟᱵᱚᱣᱟᱜ ᱡᱟᱦᱟᱸ ᱫᱟᱹᱵᱤ ᱠᱟᱱᱟ ᱡᱮ ᱦᱩᱞ ᱢᱟᱦᱟ 30 ᱡᱩᱱ ᱫᱚ ᱨᱮᱵᱷᱚᱞᱤᱭᱩᱥᱚᱱ ᱰᱮ ᱥᱮ ᱵᱤᱯᱞᱚᱵ ᱫᱤᱵᱚᱥ ᱞᱮᱠᱟ ᱠᱟᱛᱮ ᱢᱟᱱᱟᱜ ᱢᱟ, ᱮᱵᱚᱝ ᱱᱚᱣᱟ ᱵᱚᱱ ᱪᱷᱟᱹᱴᱭᱟᱹᱨ ᱦᱚᱪᱚᱭ ᱞᱟᱹᱜᱤᱫᱚᱜ ᱠᱟᱱᱟ᱾ ᱱᱚᱣᱟ ᱟᱵᱚᱣᱟᱜ ᱡᱟᱦᱟᱸ ᱱᱚᱣᱟ ᱯᱳᱥᱴᱟᱨ ᱤᱫᱤ ᱠᱟᱛᱮ ᱦᱚᱸ ᱟᱵᱚ ᱥᱟᱱᱛᱟᱲ ᱥᱚᱢᱟᱡᱽ ᱛᱟᱞᱟ ᱠᱷᱚᱱ ᱜᱮ ᱟᱹᱰᱤ ᱜᱟᱱ ᱠᱩᱠᱞᱤ ᱦᱮᱡ ᱞᱮᱱᱟ, ᱥᱚᱢᱟᱞᱳᱪᱚᱱᱟ ᱞᱮᱠᱟ, ᱡᱮ ᱦᱮᱸ, ᱟᱯᱮ ᱫᱚ ᱦᱩᱞ ᱫᱚᱯᱮ ᱵᱤᱯᱞᱚᱵ ᱠᱮᱫᱟ, ᱪᱮᱫ ᱦᱚᱸ ᱵᱟᱯᱮ ᱵᱟᱰᱟᱭᱟ᱾ ᱢᱟᱱᱮ, ᱱᱚᱣᱟ ᱠᱤᱪᱷᱩᱴᱟ ᱫᱚ ᱠᱚᱢ ᱟᱠᱟᱱᱟ, ᱱᱮᱥ ᱫᱚ ᱚᱱᱠᱟ ᱵᱟᱠᱚ ᱢᱮᱱ ᱟᱠᱟᱫᱟ, ᱠᱤᱱᱛᱩ ᱫᱤᱱ ᱠᱟᱞᱚᱢ ᱫᱷᱟᱹᱵᱤᱡ ᱱᱚᱣᱟ ᱫᱚᱢᱮ ᱠᱚ ᱢᱮᱱ ᱟᱠᱟᱫᱟ᱾ ᱟᱥᱚᱞᱮ ᱱᱚᱣᱟ ᱫᱚ ᱟᱹᱰᱤ ᱢᱤᱫᱴᱟᱝ ᱵᱮᱯᱟᱨ ᱠᱟᱱ ᱜᱮᱭᱟ᱾ ᱠᱷᱩᱵ ᱠᱚᱢ ᱞᱮᱵᱮᱞ ᱨᱮᱱ ᱦᱚᱲ ᱢᱟᱱᱮ ᱵᱟᱰᱟᱭ ᱠᱟᱛᱮ ᱟᱨᱠᱤ ᱠᱚ ᱨᱚᱲᱟ, ᱡᱟᱹᱥᱛᱤ ᱫᱚ ᱵᱟᱝ ᱵᱩᱡᱽ ᱠᱟᱛᱮ ᱠᱚ ᱨᱚᱲᱟ᱾ ᱟᱥᱚᱞᱮ ᱥᱳᱥᱟᱞ ᱢᱤᱰᱤᱭᱟ ᱨᱮᱱ ᱥᱩᱥᱟᱹᱨᱤᱭᱟᱹ ᱠᱚᱲᱟ ᱠᱚ ᱛᱚ, ᱦᱮᱸ, ᱢᱟᱱᱮ ᱟᱹᱰᱤ ᱠᱚᱢ ᱵᱩᱡᱽ ᱠᱟᱛᱮ ᱜᱮᱠᱚ ᱨᱚᱲᱟ᱾ ᱟᱢ ᱵᱩᱡᱽ ᱢᱮ, ᱛᱮᱦᱮᱧ ᱱᱚᱜᱼᱚᱭ ᱡᱮ ᱣᱟᱨᱞᱰ ᱤᱱᱰᱤᱡᱤᱱᱟᱥ ᱰᱮ, ᱦᱮᱸᱥᱮ, ᱱᱚᱣᱟ ᱡᱚᱠᱷᱚᱱ ᱯᱟᱥᱚᱜᱼᱟ, ᱱᱚᱣᱟ ᱠᱤ ᱟᱹᱫᱤᱢ ᱢᱟᱦᱟ ᱞᱮᱠᱟ ᱠᱟᱛᱮ ᱯᱟᱥ ᱟᱠᱟᱱᱟ? ᱤᱧ ᱜᱮ ᱫᱚᱨᱥᱚᱠ ᱴᱷᱮᱱ, ᱟᱸᱡᱚᱢᱤᱭᱟᱹ ᱠᱚ ᱴᱷᱮᱱ ᱛᱮᱦᱮᱧ ᱱᱚᱣᱟ ᱠᱩᱠᱞᱤᱧ ᱫᱚᱦᱚᱭᱮᱫᱟ ᱟᱨᱠᱤ᱾ ᱦᱮᱸ, ᱦᱮᱸ, ᱦᱮᱸ᱾ ᱥᱮ ᱵᱤᱥᱥᱚ ᱟᱹᱫᱤᱵᱟᱹᱥᱤ ᱫᱤᱵᱚᱥ ᱧᱩᱛᱩᱢ ᱛᱮ ᱯᱟᱥ ᱟᱠᱟᱱᱟ? ᱦᱮᱸ, ᱱᱚᱣᱟ ᱫᱚ ᱣᱟᱨᱞᱰ ᱤᱱᱰᱤᱡᱤᱱᱟᱥ ᱰᱮ, ᱵᱟᱝᱞᱟ ᱨᱮᱫᱚ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱵᱚᱱ ᱠᱚ ᱢᱮᱱᱫᱟ ᱵᱟᱝᱞᱟ ᱛᱮ, ᱟᱵᱚ ᱫᱚᱵᱚᱱ ᱞᱟᱹᱭᱫᱟ ᱟᱹᱫᱤᱢ ᱢᱟᱦᱟ, ᱡᱮᱜᱮᱛ ᱟᱹᱫᱤᱢ ᱢᱟᱦᱟ᱾ ᱡᱮᱜᱮᱛ ᱟᱹᱫᱤᱢ ᱢᱟᱦᱟ᱾ ᱦᱮᱸᱥᱮ? ᱴᱷᱤᱠ ᱚᱱᱠᱟ ᱜᱮ ᱟᱢ ᱡᱩᱫᱤᱢ ᱞᱟᱹᱭᱟ ᱨᱮᱵᱷᱩᱞᱩᱥᱚᱱ ᱰᱮ, ᱩᱱᱤ ᱫᱚᱭ ᱯᱟᱥᱟ᱾ ᱟᱵᱚ ᱡᱟᱦᱟᱸ ᱴᱷᱮᱱ ᱵᱚᱱ ᱠᱚᱭᱚᱜ ᱠᱟᱫᱟ, ᱟᱵᱚ ᱵᱚᱱ ᱠᱚᱭᱚᱜ ᱠᱟᱫᱟ ᱤᱭᱩᱱᱮᱥᱠᱳ, ᱤᱭᱩᱱᱳ, ᱨᱟᱥᱴᱨᱚ ᱥᱚᱝᱜᱷᱚ, ᱱᱚᱣᱟ ᱠᱚᱨᱮ ᱠᱷᱚᱱ ᱡᱟᱛᱮ ᱤᱱᱟᱹ ᱫᱤᱱ ᱫᱚ ᱡᱟᱛᱮ ᱯᱟᱥᱚᱜ ᱢᱟ᱾ ᱯᱟᱥᱚᱜ ᱢᱟ᱾ ᱪᱮᱫᱟᱜ? ᱤᱱ ᱦᱤᱞᱳᱜ ᱡᱩᱫᱤ ᱨᱮᱵᱷᱩᱞᱩᱥᱚᱱ ᱰᱮ ᱞᱮᱠᱟ ᱠᱟᱛᱮ ᱚᱸᱰᱮ ᱯᱟᱥ ᱠᱟᱛᱮ ᱦᱤᱡᱩᱜᱼᱟ, ᱟᱵᱚ ᱫᱚ ᱥᱟᱱᱛᱟᱲ ᱫᱚᱵᱚᱱ ᱢᱮᱱᱟ ᱦᱩᱞ ᱢᱟᱦᱟ, ᱵᱟᱝᱞᱟ ᱛᱮᱫᱚ ᱠᱚ ᱢᱮᱱᱟ ᱵᱤᱯᱞᱚᱵ ᱫᱤᱵᱚᱥ᱾ ᱜᱚᱴᱟ ᱤᱱᱰᱤᱭᱟ ᱨᱮᱦᱚᱸ ᱦᱚᱭᱛᱳ ᱵᱤᱯᱞᱚᱵ ᱫᱤᱵᱚᱥ ᱜᱮᱠᱚ ᱞᱟᱹᱭᱟ, ᱫᱤᱵᱚᱥ ᱠᱚ ᱞᱟᱹᱭᱟ, ᱦᱮᱸ ᱥᱮ? ᱫᱤᱵᱚᱥ᱾ ᱟᱫᱚ ᱱᱚᱣᱟ ᱛᱮᱫᱚ ᱛᱚ ᱠᱷᱚᱛᱤ ᱫᱚ ᱵᱟᱝ ᱠᱟᱱᱟ ᱛᱚ᱾ ᱟᱢᱟᱜ ᱦᱩᱞ ᱢᱟᱦᱟᱢ ᱞᱟᱹᱭ ᱞᱮᱠᱷᱟᱱ ᱫᱚ ᱵᱟᱝ ᱦᱩᱭᱩᱜᱼᱟ᱾ ᱮᱵᱚᱝ ᱱᱚᱣᱟ ᱨᱮᱱᱟᱜ ᱡᱩᱫᱤ ᱜᱤᱛᱟᱧᱡᱚᱞᱤ, ᱡᱚᱠᱷᱚᱱ ᱜᱤᱛᱟᱧᱡᱚᱞᱤ ᱠᱟᱵᱽᱵᱚ ᱜᱨᱚᱱᱛᱷᱚ ᱦᱚᱸ ᱚᱱᱩᱵᱟᱫ ᱟᱠᱟᱱᱟ, ᱚᱱᱩᱵᱟᱫ ᱟᱠᱟᱱᱟ᱾ ᱛᱟᱨᱯᱚᱨᱮ ᱩᱱᱤ ᱱᱳᱵᱮᱞᱮ ᱧᱟᱢ ᱮᱫᱟ᱾ ᱚᱱᱟ ᱜᱤᱛᱟᱧᱡᱚᱞᱤ ᱠᱷᱟᱹᱛᱤᱨ ᱫᱚ ᱦᱟᱸᱜ ᱵᱟᱭ ᱧᱟᱢ ᱮᱫᱟ᱾ ᱵᱟᱭ ᱧᱟᱢ ᱮᱫᱟ᱾ ᱜᱷᱚᱴᱚᱱᱟ ᱠᱟᱱᱟ ᱛᱚ᱾ ᱚᱱᱠᱟ ᱜᱮ ᱨᱮᱵᱷᱩᱞᱩᱥᱚᱱ ᱰᱮ ᱱᱚᱣᱟ ᱫᱚ ᱩᱱ ᱠᱟᱱᱟ᱾ ᱮᱵᱚᱝ ᱯᱟᱹᱴᱷᱩᱣᱟᱹ ᱜᱟᱶᱛᱟᱭ ᱠᱚᱭᱚᱜ ᱟᱠᱟᱫᱟ ᱡᱮ ᱣᱟᱨᱞᱰ ᱨᱮ ᱤᱱ ᱦᱤᱞᱳᱜ ᱥᱤᱫᱩ ᱠᱟᱹᱱᱩ ᱛᱟᱹᱠᱤᱱ ᱠᱤᱱ ᱪᱚᱨᱪᱟᱜ ᱢᱟ, ᱣᱟᱨᱞᱰ ᱨᱮ ᱤᱱ ᱦᱤᱞᱳᱜ ᱥᱟᱱᱛᱟᱲ ᱡᱟᱹᱛ ᱠᱚ ᱪᱚᱨᱪᱟᱜ ᱢᱟ᱾ ᱨᱮᱵᱷᱩᱞᱩᱥᱚᱱ ᱰᱮ ᱡᱩᱫᱤ ᱠᱚ ᱢᱟᱱᱟᱣᱟ, ᱯᱳᱭᱞᱳ ᱩᱭᱦᱟᱹᱨ ᱞᱟᱜᱟᱜᱼᱟ ᱡᱮ ᱥᱟᱱᱛᱟᱲᱟᱜ ᱠᱟᱛᱷᱟ ᱞᱟᱹᱭ ᱞᱟᱜᱟᱜᱼᱟ, ᱥᱤᱫᱩ ᱠᱟᱹᱱᱩ ᱛᱟᱹᱠᱤᱱᱟᱜ ᱠᱟᱛᱷᱟ ᱞᱟᱹᱭ ᱞᱟᱜᱟᱜᱼᱟ, ᱪᱟᱸᱫᱽ ᱵᱷᱳᱭᱨᱚᱵᱟᱜ ᱠᱟᱛᱷᱟ ᱞᱟᱹᱭ ᱞᱟᱜᱟᱜᱼᱟ, ᱯᱷᱩᱞᱳ ᱡᱷᱟᱱᱚᱣᱟᱜ ᱠᱟᱛᱷᱟ ᱞᱟᱹᱭ ᱞᱟᱜᱟᱜᱼᱟ᱾ ᱚᱸᱰᱮ ᱠᱷᱚᱱ ᱟᱨᱦᱚᱸ ᱡᱮ ᱛᱟᱭᱚᱢ ᱥᱮᱫ ᱠᱚ ᱪᱟᱞᱟᱜᱼᱟ, ᱛᱤᱞᱠᱟᱹ ᱢᱟᱹᱡᱷᱤ ᱠᱷᱚᱱ ᱦᱤᱡᱩᱜᱼᱟ᱾ ᱛᱟᱨ ᱢᱟᱱᱮ ᱫᱷᱟᱹᱨᱛᱤ ᱨᱮ ᱥᱟᱱᱛᱟᱲ ᱡᱟᱹᱛ ᱫᱚ ᱟᱫᱚ ᱵᱟᱠᱚ ᱱᱤᱯᱩᱡ ᱞᱮᱱᱟ᱾ ᱤᱝᱨᱮᱡᱽ ᱦᱚᱸ ᱩᱱᱫᱚ ᱥᱟᱱᱛᱟᱲᱟᱜ ᱠᱟᱛᱷᱟ ᱠᱚ ᱨᱚᱲᱟ, ᱟᱢᱮᱨᱤᱠᱟ ᱨᱮ ᱥᱟᱱᱛᱟᱲᱟᱜ ᱠᱟᱛᱷᱟ ᱠᱚ ᱨᱚᱲᱟ, ᱱᱤᱣᱡᱤᱞᱮᱱᱰ ᱨᱮ ᱥᱟᱱᱛᱟᱲᱟᱜ ᱠᱟᱛᱷᱟ ᱠᱚ ᱞᱟᱹᱭᱟ᱾ ᱱᱚᱣᱟ ᱠᱷᱚᱱ ᱜᱚᱨᱚᱵᱽ ᱟᱨ ᱪᱮᱫ ᱢᱮᱱᱟᱜᱼᱟ? ᱡᱟᱦᱟᱸᱭ ᱱᱩᱱᱟᱹᱜ ᱵᱟᱭ ᱩᱭᱦᱟᱹᱨ ᱛᱤᱭᱳᱜ ᱫᱟᱲᱮᱭᱟᱜᱼᱟ, ᱵᱚᱠᱚᱧ, ᱩᱱᱤ ᱫᱚ ᱟᱫᱚᱭ ᱥᱚᱢᱟᱞᱳᱪᱚᱱᱟ ᱵᱚᱱ ᱜᱮᱭᱟ᱾ ᱟᱫᱚ ᱟᱵᱚᱣᱟᱜ ᱠᱟᱹᱢᱤ ᱫᱚ ᱱᱚᱣᱟ ᱜᱮ ᱠᱟᱱᱟ, ᱵᱟᱨ ᱵᱟᱨ ᱢᱤᱫᱴᱟᱝ ᱠᱟᱛᱷᱟ ᱞᱟᱹᱭ ᱞᱟᱜᱟᱜᱼᱟ᱾ ᱪᱮᱫᱟᱜ? ᱡᱷᱚᱛᱚ ᱠᱷᱚᱱ ᱢᱤᱫᱴᱟᱝ ᱠᱟᱛᱷᱟ ᱦᱩᱭᱩᱜ ᱠᱟᱱᱟ, ᱟᱵᱚ ᱡᱟᱦᱟᱸ ᱛᱤᱱᱟᱹᱜ ᱩᱭᱦᱟᱹᱨ ᱠᱟᱛᱮ ᱢᱤᱫᱴᱟᱝ ᱰᱤᱥᱤᱥᱚᱱ ᱵᱚᱱ ᱦᱟᱛᱟᱣᱟ ᱥᱮ, ᱥᱟᱫᱷᱟᱨᱚᱱᱚᱛᱚᱧ ᱞᱟᱹᱭᱫᱟ, ᱮᱠᱫᱚᱢ ᱜᱮᱨᱮᱱᱴᱤ ᱠᱟᱛᱮ, ᱥᱟᱫᱷᱟᱨᱚᱱᱚᱛᱚ ᱱᱩᱱᱟᱹᱜ ᱵᱟᱠᱚ ᱩᱭᱦᱟᱹᱨᱟ ᱦᱚᱲ, ᱡᱟᱦᱟᱸ ᱠᱷᱟᱹᱛᱤᱨ ᱛᱮ ᱩᱱᱤ ᱫᱚ ᱦᱟᱸᱰᱮ ᱱᱟᱰᱮ ᱠᱷᱟᱵᱟᱲ ᱠᱷᱩᱵᱩᱲ ᱠᱟᱛᱮ ᱮᱸᱜᱟᱛᱮ ᱵᱚᱞᱚ ᱵᱟᱭᱮᱱ ᱜᱮ, ᱪᱮᱫ ᱮᱢ ᱪᱤᱠᱟᱹᱭᱟ? ᱟᱫᱚ ᱚᱱᱟᱛᱮ ᱠᱤᱪᱷᱩ ᱠᱤᱪᱷᱩ ᱥᱚᱢᱟᱞᱳᱪᱚᱱᱟ ᱦᱩᱭᱩᱜᱼᱟ, ᱚᱱᱟ ᱠᱚᱫᱚ ᱥᱤᱨᱯᱟᱹ ᱞᱮᱠᱟ ᱦᱟᱛᱟᱣ ᱦᱩᱭᱩᱜᱼᱟ, ᱨᱟᱹᱜᱤ ᱟᱹᱲᱤᱥ ᱫᱚ ᱵᱟᱝ ᱜᱟᱱᱚᱜᱼᱟ᱾ ᱱᱚᱣᱟ ᱫᱚ ᱢᱤᱫᱴᱟᱝ ᱠᱟᱛᱷᱟ ᱠᱟᱱᱟ, ᱠᱤᱱᱛᱩ ᱨᱟᱹᱜᱤ ᱟᱹᱲᱤᱥ ᱫᱚ ᱵᱟᱝ ᱜᱟᱱᱚᱜᱼᱟ, ᱠᱟᱨᱚᱱ ᱩᱱᱤ ᱦᱚᱲ ᱦᱚᱸ ᱚᱠᱟ ᱦᱤᱞᱳᱜ ᱟᱢᱟᱜ ᱠᱟᱛᱷᱟᱭ ᱢᱮᱱᱟ, ᱵᱩᱡᱽ ᱠᱟᱜ ᱢᱮᱧ ᱜᱟᱱ ᱠᱮᱫᱟ᱾ ᱦᱮᱸ ᱫᱟᱫᱟ, ᱟᱹᱰᱤ ᱦᱚᱲ ᱠᱚᱠᱚ ᱵᱩᱡᱽ ᱜᱚᱫ ᱠᱟᱫᱟ, ᱚᱱᱟᱛᱮ ᱱᱮᱥ ᱫᱚ ᱟᱹᱰᱤ ᱢᱤᱫ ᱵᱟᱨ ᱦᱚᱲ ᱠᱟᱨᱚᱱ ᱦᱚᱲ ᱵᱩᱡᱷᱟᱹᱣ ᱦᱚᱪᱚ ᱫᱚ ᱟᱵᱚᱣᱟᱜ ᱫᱟᱭ ᱠᱟᱱᱟ, ᱵᱚᱠᱚᱧ᱾ ᱦᱚᱲ ᱵᱩᱡᱷᱟᱹᱣ ᱦᱚᱪᱚ ᱦᱚᱸ ᱟᱢᱟᱜ ᱫᱟᱭ ᱠᱟᱱᱟ᱾ ᱚᱱᱟᱛᱮ ᱟᱹᱲᱤᱥᱚᱜ ᱫᱚ ᱵᱟᱝ ᱜᱟᱱᱚᱜᱼᱟ᱾ ᱚᱠᱚᱭ ᱦᱚᱸ ᱯᱟᱹᱴᱷᱩᱣᱟᱹ ᱜᱟᱶᱛᱟ ᱨᱮᱱ ᱡᱟᱦᱟᱸ ᱛᱤᱱᱟᱹᱜ ᱢᱮᱢᱵᱟᱨ ᱢᱮᱱᱟᱜ ᱠᱚᱣᱟ, ᱚᱠᱚᱭ ᱦᱚᱸ ᱟᱞᱚ ᱯᱮ ᱟᱹᱲᱤᱥᱚᱜᱼᱟ᱾ ᱛᱮᱦᱮᱧ ᱱᱚᱣᱟ ᱦᱚᱸ ᱤᱧ ᱫᱩᱧ ᱢᱮᱱ ᱛᱚᱨᱟ ᱠᱟᱜ ᱠᱟᱱᱟ ᱟᱨᱠᱤ᱾ ᱦᱮᱸ, ᱮᱠᱪᱩᱭᱮᱞᱤ ᱚᱱᱟ ᱜᱮ ᱫᱟᱫᱟ, ᱢᱟᱱᱮ ᱵᱤᱯᱞᱚᱵ ᱟᱨ ᱵᱤᱫᱽᱫᱨᱳᱦᱚ, ᱱᱚᱣᱟ ᱨᱮ ᱡᱮ ᱟᱹᱰᱤ ᱢᱟᱱᱮ ᱯᱷᱟᱨᱟᱠ ᱢᱮᱱᱟᱜᱼᱟ, ᱚᱱᱟ ᱨᱮᱱᱟᱜ ᱢᱟᱱᱮ ᱪᱩᱨᱤᱛ ᱡᱮ ᱵᱷᱮᱜᱟᱨ ᱜᱮᱭᱟ, ᱱᱚᱣᱟ ᱦᱚᱸ ᱢᱟᱹᱱᱢᱤ ᱵᱩᱡᱷᱟᱹᱣ ᱛᱮ ᱟᱹᱰᱤ ᱥᱚᱢᱚᱭ ᱠᱚ ᱞᱟᱜᱟᱣ ᱮᱫᱟ᱾ ᱦᱮᱸ, ᱵᱤᱯᱞᱚᱵ ᱫᱚ ᱥᱩᱫᱩᱨ ᱯᱨᱚᱥᱟᱨᱤ ᱢᱤᱫᱴᱟᱝ ᱵᱷᱟᱵᱽᱱᱟ ᱠᱟᱱᱟ, ᱟᱢᱩᱞ ᱢᱤᱫᱴᱟᱝ ᱯᱚᱨᱤᱵᱚᱨᱛᱚᱱᱮ ᱟᱹᱜᱩᱭᱟ᱾ ᱟᱨ ᱵᱤᱫᱽᱫᱨᱳᱦᱚ ᱫᱚ ᱚᱸᱰᱮ ᱠᱟᱹᱣᱢᱟᱹᱣ ᱜᱳᱞ ᱵᱟᱲᱟ ᱠᱟᱛᱮ ᱪᱟᱵᱟᱭᱮᱱᱟ᱾ ᱵᱩᱡᱷᱟᱹᱣ ᱫᱟᱲᱮᱭᱟᱜ ᱠᱟᱱᱟ? ᱵᱤᱫᱽᱫᱨᱳᱦᱚ ᱫᱚ ᱪᱮᱫ? ᱚᱱᱟᱛᱮ ᱵᱤᱫᱽᱫᱨᱳᱦᱚ ᱫᱚ ᱚᱸᱰᱮ ᱢᱟᱱᱮ ᱜᱳᱞ ᱵᱟᱲᱟ ᱠᱮᱫᱟ ᱠᱚ, ᱠᱟᱹᱣᱢᱟᱹᱣ ᱡᱟᱦᱟᱸ ᱵᱟᱲᱟ ᱠᱮᱫᱟ ᱠᱚ, ᱫᱤᱛᱮ ᱦᱚᱵᱮ, ᱦᱮᱱ ᱱᱚᱣᱟ, ᱛᱟᱨᱯᱚᱨ ᱪᱟᱵᱟᱭᱮᱱᱟ᱾ ᱯᱷᱚᱞᱟᱯᱷᱚᱞ ᱵᱟᱝ ᱦᱩᱭ ᱫᱟᱲᱮᱭᱟᱜᱼᱟ᱾ ᱵᱟᱝ ᱦᱩᱭ ᱫᱟᱲᱮᱭᱟᱜᱼᱟ᱾ ᱢᱮᱱᱠᱷᱟᱱ ᱵᱤᱯᱞᱚᱵ ᱫᱚ ᱥᱮ ᱯᱚᱨᱤᱵᱚᱨᱛᱚᱱ ᱥᱮ ᱢᱟᱱᱮ ᱢᱤᱫᱴᱟᱝ ᱯᱚᱨᱤᱵᱚᱨᱛᱚᱱᱮ ᱟᱹᱜᱩᱭᱟ, ᱯᱷᱚᱞᱮ ᱟᱹᱜᱩᱭᱟ᱾ ᱢᱤᱫᱴᱟᱝ ᱨᱮᱡᱟᱞᱴ ᱮ ᱟᱹᱜᱩᱭᱟ᱾ ᱴᱷᱤᱠ ᱟᱪᱷᱮ? ᱡᱟᱦᱟᱸ ᱨᱮᱡᱟᱞᱴ ᱟᱵᱚ ᱵᱚᱱ ᱧᱟᱢ ᱟᱠᱟᱫᱟ ᱟᱨᱠᱤ᱾ ᱤᱱᱟᱹᱜᱮ, ᱤᱱᱟᱹᱜᱮ᱾ ᱴᱷᱤᱠ ᱜᱮᱭᱟ ᱫᱟᱫᱟ, ᱛᱮᱦᱮᱧ ᱫᱚ ᱱᱚᱝᱠᱟ ᱜᱮᱵᱚᱱ ᱛᱷᱩᱛᱤᱭᱟ, ᱚᱲᱟᱜ ᱥᱮᱱ ᱵᱚᱱ ᱛᱟᱲᱟᱢᱟ ᱟᱫᱚ᱾ ᱦᱮᱸ, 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 ᱢᱟ, ᱟᱫᱚ ᱥᱟᱹᱨᱤᱜᱮ ᱟᱹᱰᱤ ᱫᱤᱱ ᱯᱚᱨ ᱧᱟᱯᱟᱢ ᱦᱩᱭᱱᱟ, ᱟᱨ ᱱᱚᱣᱟ ᱤᱫᱤ ᱠᱟᱛᱮ ᱤᱧᱟᱹᱜ ᱦᱚᱸ ᱟᱹᱰᱤ ᱫᱤᱱ ᱠᱷᱚᱱ ᱩᱭᱦᱟᱹᱨᱮᱫ ᱛᱟᱦᱮᱱ ᱤᱧ ᱡᱮ ᱛᱷᱩᱛᱤ ᱞᱮᱠᱷᱟᱱ ᱵᱮᱥ ᱵᱩᱡᱷᱟᱹᱣ ᱠᱚᱜᱼᱟ᱾ ᱦᱮᱸ, ᱢᱟ ᱮᱱᱠᱷᱟᱱ, ᱢᱟ ᱫᱩᱞᱟᱹᱲ, ᱥᱟᱱᱟᱢ ᱠᱚ ᱢᱟ ᱮᱱᱠᱷᱟᱱ ᱡᱚᱦᱟᱨ᱾ ᱫᱟᱜ ᱦᱚᱸᱭ ᱫᱟᱜ ᱮᱫᱟ᱾